ᱥᱤᱫᱩ ᱠᱟᱹᱱᱦᱩ ᱨᱤᱱ ᱵᱚᱝᱥᱚᱡᱽ ᱵᱟᱨ ᱜᱚᱴ ᱨᱮᱠᱚ ᱦᱟᱹᱴᱤᱧ ᱟᱠᱟᱱᱟ, ᱢᱤᱫ ᱫᱚ ᱵᱤᱡᱮᱯᱤ ᱜᱚᱴ ᱟᱨ ᱢᱤᱫ ᱫᱚ ᱡᱮᱮᱢᱮᱢ ᱜᱚᱴ᱾ ᱵᱷᱚᱜᱽᱱᱟᱰᱤ ᱨᱮᱱᱟᱝ ᱦᱩᱞ ᱢᱟᱦᱟ ᱛᱟᱯᱟᱢ ᱨᱮ ᱟᱴ ᱡᱚᱱ ᱜᱟᱱ ᱠᱷᱚᱱ ᱵᱤᱥᱛᱤ ᱠᱚ ᱜᱷᱟᱭᱮᱞ ᱟᱠᱟᱱᱟ ᱟᱵᱚᱨᱤᱱ ᱥᱟᱱᱛᱟᱲ ᱦᱚᱲ, ᱟᱨ ᱯᱩᱱ ᱢᱚᱬᱮ ᱦᱚᱲ ᱜᱟᱱ ᱯᱩᱞᱤᱥ ᱵᱟᱞᱟ ᱠᱚ ᱜᱷᱟᱭᱮᱞ ᱟᱠᱟᱱᱟ᱾ ᱥᱟᱱᱛᱟᱲ ᱦᱩᱞ 2, ᱥᱟᱱᱛᱟᱲ ᱦᱩᱞ 2, ᱪᱟᱹᱢᱯᱟᱹᱭ ᱥᱚᱨᱮᱱ ᱞᱮᱠᱟᱱ ᱢᱟᱨᱟᱝ ᱢᱟᱨᱟᱝ ᱱᱮᱛᱟ ᱠᱚ ᱞᱟᱹᱭᱮᱜᱼᱟ᱾ ᱥᱟᱱᱛᱟᱲ ᱦᱩᱞ 2 ᱵᱟᱨᱮ ᱛᱮᱦᱚᱸ ᱵᱚ ᱜᱟᱞᱢᱟᱨᱟᱣᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱵᱷᱚᱜᱽᱱᱟᱰᱤ ᱨᱮ ᱦᱚᱞᱟ ᱛᱟᱯᱟᱢ ᱛᱩᱯᱩᱫ ᱦᱩᱭᱱᱟ, ᱡᱮᱛᱮ ᱠᱷᱚᱵᱚᱨ ᱯᱮ ᱵᱟᱲᱟᱭ ᱟᱠᱟᱫ ᱜᱮᱭᱟ᱾ ᱢᱮᱱᱠᱷᱟᱱ ᱪᱮᱫᱟᱜ ᱵᱟᱨ ᱜᱚᱴ ᱨᱮᱠᱚ ᱦᱟᱹᱴᱤᱧ ᱮᱱᱟ, ᱪᱮᱫ ᱞᱮᱠᱟᱨᱮ ᱛᱟᱯᱟᱢ ᱦᱩᱭᱱᱟ, ᱥᱤᱨᱡᱚᱱ ᱮᱱᱟ, ᱱᱚᱣᱟ ᱠᱚ ᱜᱟᱹᱦᱤᱨ ᱥᱟᱺᱦᱤᱡ ᱵᱚ ᱟᱞᱳᱪᱚᱱᱟᱭᱟ ᱛᱮᱦᱮᱧᱟᱜ ᱵᱷᱤᱰᱤᱭᱳ ᱨᱮ᱾ ᱵᱟᱨ ᱜᱚᱴ ᱨᱮ ᱦᱟᱹᱴᱤᱧ ᱫᱚ ᱱᱤᱛᱚᱜ ᱨᱮᱫᱚ ᱵᱟᱝ ᱜᱮ, ᱡᱟᱦᱟᱸ ᱛᱤᱱᱨᱮ ᱤᱞᱮᱠᱥᱚᱱ ᱦᱩᱭᱩᱜ ᱠᱟᱱᱟ ᱚᱱᱟ ᱢᱟᱲᱟᱝ ᱨᱮᱜᱮ ᱵᱟᱨ ᱜᱚᱴ ᱨᱮᱫᱚ ᱠᱚ ᱦᱟᱹᱴᱤᱧ ᱟᱠᱟᱱᱟ᱾ ᱡᱟᱦᱟᱸ ᱛᱤᱱᱨᱮ ᱪᱟᱹᱢᱯᱟᱹᱭ ᱥᱚᱨᱮᱱ ᱡᱮᱮᱢᱮᱢ ᱵᱟᱹᱜᱤ ᱠᱟᱛᱮ ᱵᱤᱡᱮᱯᱤ ᱨᱮ ᱢᱮᱥᱟᱭᱮᱱᱟᱭ, ᱢᱚᱱᱰᱚᱞ ᱢᱩᱨᱢᱩ ᱡᱮᱮᱢᱮᱢ ᱵᱟᱹᱜᱤ ᱠᱟᱛᱮ ᱵᱤᱡᱮᱯᱤ ᱨᱮ ᱢᱮᱥᱟᱭᱮᱱᱟᱭ, ᱡᱟᱦᱟᱸᱭ ᱥᱤᱫᱩ ᱠᱟᱹᱱᱦᱩ ᱨᱤᱱ ᱵᱚᱝᱥᱚᱡᱽ ᱢᱚᱱᱰᱚᱞ ᱢᱩᱨᱢᱩ ᱢᱮᱥᱟᱭᱮᱱᱟᱭ, ᱩᱱ ᱠᱷᱚᱱ ᱜᱮ ᱵᱟᱨ ᱜᱚᱴ ᱨᱮᱫᱚ ᱠᱚ ᱦᱟᱹᱴᱤᱧ ᱥᱟᱹᱛ ᱟᱠᱟᱱᱟ᱾ ᱢᱮᱱᱠᱷᱟᱱ ᱦᱩᱞ ᱢᱟᱦᱟ ᱨᱮ ᱱᱚᱣᱟ ᱨᱮᱱᱟᱝ ᱛᱟᱯᱟᱢ ᱧᱮᱞ ᱧᱟᱢ ᱮᱱᱟ᱾ ᱡᱟᱣ ᱥᱮᱨᱢᱟ ᱜᱮ ᱡᱮᱮᱢᱮᱢ ᱵᱟᱞᱟ ᱥᱟᱯᱲᱟᱣᱟᱭ ᱚᱱᱟ ᱯᱨᱳᱜᱨᱟᱢ, ᱟᱡᱟᱜ ᱠᱷᱚᱨᱪᱚ ᱛᱮᱜᱮ ᱦᱩᱭᱩᱜᱼᱟ, ᱡᱮᱛᱮ ᱡᱟᱠ ᱡᱚᱠ ᱜᱮᱠᱚ ᱢᱟᱱᱟᱣᱟ᱾ ᱢᱮᱱᱠᱷᱟᱱ ᱱᱮᱥ ᱡᱮᱦᱮᱛᱩ ᱢᱚᱱᱰᱚᱞ ᱢᱩᱨᱢᱩ ᱵᱤᱡᱮᱯᱤ ᱨᱮ ᱢᱮᱥᱟᱭᱮᱱᱟᱭ, ᱪᱟᱹᱢᱯᱟᱹᱭ ᱥᱚᱨᱮᱱ ᱵᱤᱡᱮᱯᱤ ᱨᱮ ᱢᱮᱥᱟᱭᱮᱱᱟᱭ, ᱢᱮᱱᱠᱷᱟᱱ ᱪᱟᱹᱢᱯᱟᱹᱭ ᱥᱚᱨᱮᱱ ᱦᱚᱸ ᱚᱸᱰᱮ ᱜᱮ ᱦᱩᱞ ᱢᱟᱦᱟᱭ ᱢᱟᱱᱟᱣᱟ ᱢᱮᱱᱛᱮ ᱢᱟᱲᱟᱝ ᱠᱷᱚᱱᱮ ᱞᱟᱹᱭ ᱵᱟᱲᱟ ᱠᱮᱜᱼᱟ᱾ ᱟᱨ ᱢᱟᱲᱟᱝ ᱨᱮᱜᱮ, 10 ᱫᱤᱱ ᱢᱟᱲᱟᱝ ᱨᱮᱜᱮ ᱥᱟᱱᱛᱟᱲ ᱦᱩᱞ 2 ᱢᱮᱱᱛᱮ ᱯᱷᱮᱥᱵᱩᱠ ᱠᱚᱨᱮ ᱚᱞ ᱵᱟᱲᱟ ᱠᱮᱜᱼᱟᱭ᱾ ᱢᱮᱱᱠᱷᱟᱱ ᱥᱤᱫᱷᱟᱹ ᱥᱤᱫᱷᱟᱹ ᱚᱠᱟ ᱨᱮᱫᱚ ᱵᱟᱝ ᱚᱠᱟᱨᱮ ᱛᱟᱯᱟᱢ ᱦᱩᱭᱩᱜᱼᱟ ᱢᱮᱱᱛᱮ ᱢᱤᱫᱴᱟᱝ ᱟᱦ୍ᱣᱟᱱ ᱦᱚᱸᱭ ᱮᱢ ᱠᱮᱜᱼᱟ᱾ ᱡᱮᱮᱢᱮᱢ ᱴᱷᱮᱱ ᱡᱮᱦᱮᱛᱩ ᱯᱩᱞᱤᱥ ᱨᱮᱱᱟᱝ ᱯᱟᱣᱟᱨ ᱢᱮᱱᱟᱜ ᱟᱠᱟᱫᱼᱟ, ᱩᱱᱤ ᱫᱚ ᱯᱩᱞᱤᱥ ᱞᱟᱜᱟᱣ ᱠᱟᱛᱮ ᱩᱱᱠᱩ ᱫᱚᱢᱚᱱ ᱞᱟᱹᱜᱤᱫ ᱮ ᱨᱤᱠᱟᱹ ᱠᱮᱜᱼᱟ᱾ ᱚᱱᱟ ᱞᱟᱹᱜᱤᱫ ᱜᱮ ᱢᱟᱲᱟᱝ ᱦᱤᱞᱳᱜ ᱠᱷᱚᱱ ᱩᱱᱠᱩ ᱴᱮᱱᱴ ᱵᱮᱱᱟᱣ ᱦᱚᱲ ᱠᱚ ᱟᱨᱮᱥᱴ ᱮ ᱮᱦᱚᱵ ᱠᱮᱜᱼᱟ᱾ ᱟᱨᱮᱥᱴ ᱮᱱ ᱛᱟᱭᱚᱢ ᱛᱟᱭᱚᱢ ᱜᱮ ᱢᱚᱱᱰᱚᱞ ᱢᱩᱨᱢᱩ ᱟᱹᱭᱩᱨ ᱛᱮ ᱵᱤᱡᱮᱯᱤ ᱜᱚᱴ ᱨᱤᱱ ᱯᱨᱚᱴᱮᱥᱴ ᱠᱚᱠᱚ ᱮᱦᱚᱵ ᱵᱟᱲᱟ ᱠᱮᱜᱼᱟ᱾ ᱮᱦᱚᱵ ᱵᱟᱲᱟ ᱠᱮᱜᱼᱟ ᱠᱚ᱾ ᱟᱨ ᱦᱚᱞᱟ ᱚᱱᱠᱟ ᱜᱮ ᱟᱞᱟᱜᱽ ᱟᱞᱟᱜᱽ ᱥᱟᱯᱲᱟᱣ ᱧᱮᱞ ᱧᱟᱢ ᱞᱮᱱᱟ, ᱟᱞᱟᱜᱽ ᱟᱞᱟᱜᱽ ᱥᱟᱯᱲᱟᱣ ᱧᱮᱞ ᱧᱟᱢ ᱞᱮᱱᱟ᱾ ᱟᱨ ᱦᱚᱞᱟ ᱢᱚᱱᱰᱚᱞ ᱢᱩᱨᱢᱩ ᱛᱮᱠᱚ ᱟᱠᱚ ᱢᱟᱲᱟᱝ ᱠᱷᱚᱱ ᱜᱮᱠᱚ ᱢᱮᱱ ᱟᱹᱜᱩᱭᱮᱫ ᱛᱟᱦᱮᱸ ᱫᱚ, ᱢᱟᱲᱟᱝ ᱠᱷᱚᱱ ᱜᱮ ᱡᱟᱣ ᱥᱮᱨᱢᱟ ᱜᱮ ᱵᱚᱝᱥᱚᱡᱽ ᱢᱟᱲᱟᱝ ᱠᱚ ᱵᱚᱸᱜᱟᱭᱟ, ᱤᱱᱟᱹ ᱛᱟᱭᱚᱢ ᱫᱤᱥᱚᱢ ᱦᱚᱲ ᱠᱚ ᱵᱚᱸᱜᱟᱭᱟ᱾ ᱢᱮᱱᱠᱷᱟᱱ ᱚᱠᱟᱨᱮ ᱪᱚᱝ JMM ᱵᱟᱞᱟ ᱠᱚ ᱠᱞᱮᱢᱮᱫ ᱛᱟᱦᱮᱸ ᱫᱚ ᱱᱮᱛᱟ ᱠᱚ ᱢᱟᱲᱟᱝ ᱠᱚ ᱵᱚᱸᱜᱟᱭᱟ, ᱤᱱᱟᱹ ᱛᱟᱭᱚᱢ ᱦᱚᱲ ᱠᱚ ᱵᱚᱸᱜᱟᱭᱟ᱾ ᱡᱟᱦᱟᱸ ᱛᱤᱱᱨᱮ ᱢᱚᱱᱰᱚᱞ ᱢᱩᱨᱢᱩ ᱟᱹᱭᱩᱨ ᱛᱮ ᱥᱤᱫᱩ ᱠᱟᱹᱱᱦᱩ ᱯᱟᱨᱠ ᱵᱷᱤᱛᱤᱨ ᱠᱚ ᱪᱟᱞᱟᱜ ᱠᱟᱱ ᱛᱟᱦᱮᱸᱫ, ᱜᱮᱴ ᱠᱷᱩᱞᱟᱹ ᱠᱚ ᱧᱮᱞ ᱧᱟᱢ ᱠᱮᱜᱼᱟ᱾ ᱚᱱᱟ ᱠᱷᱟᱹᱛᱤᱨ ᱜᱮ ᱯᱩᱞᱤᱥ ᱵᱟᱞᱟ ᱥᱟᱞᱟᱜ ᱚᱸᱰᱮ ᱠᱷᱟᱹᱯᱟᱹᱨᱤᱭᱟᱹ ᱦᱩᱭᱱᱟ ᱟᱨ ᱛᱟᱯᱟᱢ ᱥᱤᱨᱡᱚᱱ ᱮᱱᱟ ᱟᱨ ᱠᱚ ᱛᱟᱯᱟᱢ ᱮᱱᱟ, ᱡᱟᱦᱟᱸ ᱵᱷᱤᱰᱤᱭᱳ ᱯᱮ ᱧᱮᱞ ᱠᱮᱜᱼᱟ, ᱵᱷᱟᱭᱨᱟᱞ ᱵᱷᱤᱰᱤᱭᱳ ᱠᱚᱯᱮ ᱧᱮᱞ ᱥᱟᱹᱛ ᱟᱠᱟᱫᱼᱟ᱾ ᱢᱮᱱᱠᱷᱟᱱ ᱛᱮᱦᱮᱧ ᱵᱟᱨ ᱜᱚᱴ ᱨᱮᱠᱚ ᱦᱟᱹᱴᱤᱧ ᱠᱮᱫ ᱠᱚᱣᱟ ᱱᱩᱠᱩ ᱱᱮᱛᱟ ᱠᱚ᱾ ᱵᱟᱨ ᱜᱚᱴ ᱨᱮ ᱦᱟᱹᱴᱤᱧ ᱠᱟᱛᱮᱫ ᱱᱮᱛᱟ ᱨᱮᱱ ᱜᱤᱫᱟᱹᱨ ᱫᱚ ᱫᱟᱞ ᱫᱚ ᱵᱟᱠᱚ ᱡᱚᱢ ᱟᱠᱟᱫᱼᱟ᱾ ᱡᱟᱦᱟᱸᱭ ᱠᱚ ᱜᱷᱟᱭᱮᱞ ᱟᱠᱟᱱᱟ, ᱩᱱᱠᱩ ᱫᱚ ᱚᱠᱚᱭ ᱱᱮᱛᱟ ᱨᱮᱱ ᱜᱤᱫᱟᱹᱨ ᱦᱚᱸᱠᱚ ᱵᱟᱝ ᱠᱟᱱᱟ᱾ ᱪᱟᱦᱮ BJP ᱜᱚᱴ ᱨᱮᱱ ᱦᱚᱲ ᱠᱚ ᱜᱷᱟᱭᱮᱞ ᱟᱠᱟᱱᱟ, ᱩᱱᱠᱩ ᱚᱠᱚᱭ ᱱᱮᱛᱟ ᱨᱮᱱ ᱦᱚᱸ ᱦᱚᱲ ᱠᱚ ᱵᱟᱝ ᱠᱟᱱᱟ, ᱪᱮ ᱪᱟᱹᱢᱯᱟᱹᱭ ᱥᱚᱨᱮᱱ ᱨᱮᱱ ᱠᱷᱟᱥ ᱦᱚᱲᱮ ᱵᱟᱝ ᱠᱟᱱᱟ᱾ ᱢᱚᱱᱰᱚᱞ ᱢᱩᱨᱢᱩ ᱠᱚ ᱜᱷᱟᱭᱮᱞ ᱟᱠᱟᱱᱟ ᱟᱨ ᱛᱤᱱᱟᱹᱜ ᱦᱚᱲ ᱠᱚ ᱜᱷᱟᱭᱮᱞ ᱟᱠᱟᱱᱟ᱾ ᱢᱮᱱᱠᱷᱟᱱ ᱡᱟᱦᱟᱸᱭ ᱠᱚᱯᱮ ᱵᱷᱟᱹᱵᱤᱭᱮᱫᱼᱟ ᱫᱚ JMM ᱥᱟᱞᱟᱜ ᱛᱟᱦᱮᱸ ᱠᱟᱛᱮᱫ ᱟᱞᱮ ᱢᱩᱠᱛᱤ ᱞᱮ ᱧᱟᱢᱟ, ᱥᱟᱱᱛᱟᱲ ᱠᱚ ᱩᱫᱷᱟᱨᱚᱜᱼᱟ ᱠᱚ, ᱚᱱᱟ ᱦᱚᱸ ᱵᱷᱩᱞ ᱯᱮ ᱵᱷᱟᱹᱵᱤᱭᱮᱫᱼᱟ, ᱵᱷᱩᱞ ᱠᱩᱠᱢᱩ ᱯᱮ ᱧᱮᱧᱮᱞ ᱠᱟᱱᱟ᱾ ᱟᱨ ᱪᱟᱹᱢᱯᱟᱹᱭ ᱥᱚᱨᱮᱱ ᱦᱚᱸ ᱥᱟᱨᱟ ᱜᱷᱟᱹᱲᱤ ᱠᱮ ᱢᱮᱱᱮᱫᱼᱟ ᱫᱚ, ᱟᱹᱫᱤᱵᱟᱹᱥᱤ ᱚᱥᱛᱤᱛᱛᱚ ᱵᱟᱧᱪᱟᱣ, ᱚᱥᱛᱤᱛᱛᱚ ᱵᱟᱧᱪᱟᱣ᱾ ᱪᱟᱹᱢᱯᱟᱹᱭ ᱥᱚᱨᱮᱱ ᱴᱷᱮᱱ ᱱᱚᱣᱟ ᱠᱩᱠᱞᱤ ᱛᱟᱦᱮᱱᱟ ᱫᱚ, ᱪᱮᱫ ᱪᱟᱹᱢᱯᱟᱹᱭ ᱥᱚᱨᱮᱱ ᱡᱚᱭ ᱥᱨᱤᱨᱟᱢ ᱱᱟᱨᱟ ᱞᱟᱜᱟᱣ ᱠᱟᱛᱮᱫ, RSS ᱥᱟᱞᱟᱜ ᱢᱮᱥᱟ ᱠᱟᱛᱮᱫ ᱟᱹᱫᱤᱵᱟᱹᱥᱤᱭᱟᱜ ᱚᱥᱛᱤᱛᱛᱚᱭ ᱵᱟᱧᱪᱟᱣᱟ? ᱦᱚᱲ ᱵᱚᱠᱟ ᱵᱮᱱᱟᱣᱮᱫ ᱠᱚᱣᱟ ᱪᱟᱹᱢᱯᱟᱹᱭ ᱥᱚᱨᱮᱱ ᱥᱤᱫᱷᱟᱹ ᱥᱤᱫᱷᱟᱹ᱾ ᱟᱹᱫᱤᱵᱟᱹᱥᱤᱭᱟᱜ ᱚᱥᱛᱤᱛᱛᱚ ᱫᱚ ᱵᱟᱝ, ᱟᱹᱫᱤᱵᱟᱹᱥᱤ ᱠᱷᱚᱛᱚᱢ ᱠᱚᱣᱟᱭ᱾ ᱡᱚᱭ ᱥᱨᱤᱨᱟᱢ ᱟᱨ ᱡᱚᱭ ᱡᱚᱜᱚᱱᱱᱟᱛᱷ ᱱᱟᱨᱟ ᱞᱟᱜᱟᱣ ᱠᱟᱛᱮᱫ ᱟᱹᱫᱤᱵᱟᱹᱥᱤᱭᱟᱜ ᱚᱥᱛᱤᱛᱛᱚ ᱵᱟᱧᱪᱟᱣᱮ ᱪᱟᱞᱟᱜ ᱠᱟᱱᱟ ᱪᱟᱹᱢᱯᱟᱹᱭ ᱥᱚᱨᱮᱱ᱾ ᱱᱚᱣᱟ ᱠᱚᱢ ᱞᱟᱡᱟᱣ ᱯᱟᱲᱟ ᱨᱮᱱᱟᱜ ᱠᱟᱛᱷᱟ ᱫᱚ ᱵᱟᱝ ᱠᱟᱱᱟ᱾ ᱴᱚᱞᱟ ᱴᱚᱞᱟ ᱨᱮ ᱦᱩᱰᱤᱧ ᱦᱩᱰᱤᱧ ᱜᱤᱫᱽᱨᱟᱹ ᱠᱚᱦᱚᱸ ᱠᱚ ᱵᱟᱲᱟᱭ ᱠᱮᱜᱼᱟ ᱫᱚ, RSS ᱫᱚ ᱢᱤᱫᱴᱟᱝ ᱟᱹᱫᱤᱵᱟᱹᱥᱤ ᱠᱚ ᱞᱟᱹᱜᱤᱫ ᱫᱚ ᱟᱛᱚᱝᱠᱵᱟᱫ ᱥᱚᱝᱜᱚᱴᱷᱚᱱ ᱠᱟᱱᱟᱭ᱾ ᱟᱹᱫᱤᱵᱟᱹᱥᱤ ᱠᱚᱫᱚ RSS ᱜᱮ ᱠᱷᱚᱛᱚᱢᱮᱫ ᱠᱚᱣᱟᱭ᱾ ᱟᱨ RSS ᱟᱜ ᱜᱮ ᱯᱚᱞᱤᱴᱤᱠᱟᱞ ᱯᱟᱨᱴᱤ ᱠᱟᱱᱟ BJP᱾ ᱚᱱᱟ ᱨᱮᱜᱮ ᱪᱟᱹᱢᱯᱟᱹᱭ ᱥᱚᱨᱮᱱᱮ ᱢᱮᱱᱮᱜᱼᱟ, ᱟᱹᱫᱤᱵᱟᱹᱥᱤᱭᱟᱜ ᱚᱥᱛᱤᱛᱛᱚᱭ ᱵᱟᱧᱪᱟᱣᱟ, ᱚᱥᱛᱤᱛᱛᱚᱭ ᱠᱷᱚᱛᱚᱢᱟ᱾ ᱟᱨ ᱡᱟᱦᱟᱸᱭ JMM ᱥᱟᱞᱟᱜ ᱛᱟᱦᱮᱸ ᱠᱟᱛᱮᱫ ᱟᱹᱫᱤᱵᱟᱹᱥᱤ ᱩᱫᱽᱫᱷᱟᱨ ᱠᱚᱣᱟᱭ, ᱟᱹᱫᱤᱵᱟᱹᱥᱤ ᱞᱟᱦᱟ ᱠᱚᱣᱟᱭ ᱢᱮᱱᱛᱮ ᱯᱮ ᱠᱩᱠᱢᱩ ᱯᱮ ᱧᱮᱞᱮᱜᱼᱟ, ᱚᱱᱟ ᱠᱩᱠᱢᱩ ᱦᱚᱸ ᱟᱞᱚ ᱯᱮ ᱧᱮᱞᱟ᱾ ᱩᱱᱟᱹᱜ ᱥᱟᱞ JMM ᱮ ᱥᱟᱥᱚᱱ ᱠᱮᱜᱼᱟ, ᱡᱩᱫᱤ ᱩᱱᱟᱹᱜ ᱥᱟᱞ ᱥᱟᱥᱚᱱ ᱵᱷᱤᱛᱤᱨ ᱨᱮ ᱛᱮᱦᱮᱧ ᱦᱚᱸ ᱦᱚᱲ ᱥᱟᱦᱟᱱ ᱠᱚ ᱟᱹᱠᱷᱨᱤᱧᱮᱜᱼᱟ, ᱢᱮᱱᱠᱷᱟᱱ ᱵᱟᱲᱟᱭ ᱯᱮ ᱱᱩᱠᱩᱣᱟᱜ ᱥᱟᱥᱚᱱ ᱨᱮᱱᱟᱝ ᱩᱫᱮᱥᱥᱚ ᱫᱚ ᱪᱮᱫ ᱠᱟᱱᱟ ᱢᱮᱱᱛᱮ᱾ ᱛᱮᱦᱮᱧ ᱡᱩᱫᱤ ᱩᱱᱠᱩ ᱨᱟᱡᱽᱱᱤᱛᱤ ᱦᱚᱲ ᱠᱚᱣᱟᱜ ᱠᱟᱛᱷᱟ ᱛᱮ ᱵᱟᱝ ᱠᱚ ᱥᱮᱱ ᱠᱚᱜᱼᱟ, ᱪᱟᱦᱮ ᱨᱩᱯᱪᱟᱸᱫᱽ ᱢᱩᱨᱢᱩ JMM ᱜᱳᱥᱴᱤ ᱨᱤᱱ ᱦᱚᱲ, ᱪᱟᱦᱮ ᱢᱚᱱᱰᱚᱞ ᱢᱩᱨᱢᱩ BJP ᱜᱳᱥᱴᱤ ᱨᱤᱱ ᱦᱚᱲ, ᱡᱩᱫᱤ ᱩᱱᱠᱩ ᱨᱟᱡᱽᱱᱤᱛᱤ ᱦᱚᱲ ᱠᱚᱣᱟᱜ ᱠᱟᱛᱷᱟ ᱛᱮ ᱵᱟᱝ ᱠᱚ ᱥᱮᱱ ᱠᱚᱜᱼᱟ, ᱢᱮᱱᱠᱷᱟᱱ ᱚᱱᱟ ᱛᱟᱯᱟᱢ ᱵᱟᱭ ᱥᱤᱨᱡᱚᱱ ᱠᱚᱜᱼᱟ, ᱠᱷᱟᱹᱯᱟᱹᱨᱤᱭᱟᱹ ᱵᱟᱭ ᱦᱩᱭ ᱠᱚᱜᱼᱟ᱾ ᱢᱮᱱᱠᱷᱟᱱ ᱩᱱᱠᱩ ᱨᱟᱡᱽᱱᱤᱛᱤ ᱦᱚᱲ ᱠᱚᱣᱟᱜ ᱠᱟᱛᱷᱟ ᱛᱮ ᱥᱮᱱ ᱠᱟᱛᱮᱫ ᱜᱮ ᱛᱮᱦᱮᱧ ᱛᱟᱯᱟᱢ ᱥᱤᱨᱡᱚᱱ ᱟᱠᱟᱱᱟ᱾ ᱟᱨ ᱚᱱᱟ ᱛᱟᱯᱟᱢ ᱜᱮᱠᱚ ᱞᱟᱹᱭᱮᱜᱼᱟ ᱥᱟᱱᱛᱟᱲ ᱦᱩᱞ 2᱾ ᱟᱨ ᱥᱟᱱᱛᱟᱲ ᱦᱩᱞ 2 ᱫᱚ ᱪᱟᱹᱢᱯᱟᱹᱭ ᱥᱚᱨᱮᱱ ᱜᱮ ᱢᱮᱱ ᱮᱦᱚᱵ ᱟᱠᱟᱫᱼᱟ᱾ 10 ᱫᱤᱱ ᱢᱟᱲᱟᱝ ᱨᱮ ᱟᱡᱟᱜ ᱯᱷᱮᱥᱵᱩᱠ ᱨᱮ ᱯᱳᱥᱴ ᱟᱠᱟᱫ ᱥᱟᱱᱛᱟᱲ ᱦᱩᱞ 2 ᱢᱮᱱᱛᱮ᱾ ᱱᱚᱣᱟ ᱥᱤᱫᱷᱟᱹ ᱥᱤᱫᱷᱟᱹ JMM ᱟᱨ BJP ᱟᱜ ᱛᱟᱯᱟᱢ ᱠᱟᱱᱟ, BJP ᱟᱜ ᱞᱟᱹᱲᱦᱟᱹᱭ ᱠᱟᱱᱟ, ᱵᱷᱳᱴ ᱞᱟᱹᱜᱤᱫ ᱞᱟᱹᱲᱦᱟᱹᱭ ᱠᱟᱱᱟ᱾ ᱡᱮ BJP ᱡᱩᱫᱤ ᱚᱸᱰᱮ ᱥᱴᱮᱡᱽ ᱯᱨᱳᱜᱨᱟᱢ ᱮ ᱵᱮᱱᱟᱣᱮᱜᱼᱟ, ᱢᱮᱱᱠᱷᱟᱱ BJP ᱟᱜ ᱫᱚᱵᱫᱚᱵᱟ ᱰᱷᱮᱨᱚᱜ ᱠᱟᱱᱟ᱾ ᱚᱸᱰᱮ ᱡᱩᱫᱤ JMM stage programme ᱮ ᱠᱚᱨᱟᱣᱮᱜᱼᱟ, ᱮᱱᱠᱷᱟᱱ JMM ᱟᱜ ᱫᱚᱵᱫᱚᱵᱟ ᱰᱷᱮᱨᱚᱜ ᱠᱟᱱᱟ᱾ ᱚᱱᱟ ᱞᱟᱹᱜᱤᱫ ᱩᱱᱠᱤᱱ ᱠᱤᱱ ᱛᱟᱯᱟᱢ ᱠᱟᱱᱟ ᱟᱨ ᱚᱱᱟᱨᱮ ᱦᱚᱲ ᱠᱚ ᱯᱤᱥᱟᱹᱜ ᱠᱟᱱᱟ᱾ ᱵᱟᱨᱭᱟ ᱯᱚᱞᱤᱴᱤᱠᱟᱞ ᱯᱟᱨᱴᱤᱭᱟᱜ ᱛᱟᱯᱟᱢ ᱦᱚᱲ ᱠᱚᱫᱚ ᱪᱮᱫ ᱦᱚᱸ ᱵᱟᱝ ᱜᱮ᱾ ᱛᱮᱦᱮᱧ ᱡᱩᱫᱤ ᱩᱱᱠᱩ ᱨᱟᱡᱽᱱᱮᱛᱟ ᱦᱚᱲ ᱠᱚᱣᱟᱜ ᱠᱟᱛᱷᱟ ᱛᱮ ᱵᱟᱝ ᱠᱚ ᱥᱮᱱ ᱠᱚᱜᱼᱟ, ᱢᱮᱱᱠᱷᱟᱱ ᱚᱱᱠᱟ ᱵᱟᱭ ᱦᱩᱭ ᱠᱚᱜᱼᱟ᱾ ᱵᱷᱚᱜᱽᱱᱟᱰᱤ ᱨᱤᱱ ᱟᱹᱛᱩ ᱨᱤᱱ ᱦᱚᱲ ᱜᱮ ᱡᱩᱫᱤ ᱡᱮᱛᱮ ᱦᱚᱲ ᱢᱮᱥᱟ ᱠᱟᱛᱮᱫ ᱚᱱᱟ ᱯᱨᱳᱜᱨᱟᱢ ᱠᱚ ᱥᱟᱯᱲᱟᱣ ᱠᱮᱭᱟ, ᱢᱮᱱᱠᱷᱟᱱ ᱱᱚᱝᱠᱟᱱ ᱥᱛᱷᱤᱛᱤ ᱵᱟᱭ ᱦᱩᱭ ᱠᱚᱜᱼᱟ, ᱵᱟᱭ ᱦᱩᱭ ᱠᱚᱜᱼᱟ ᱦᱩᱱᱟᱹᱝ, ᱵᱤᱞᱠᱩᱞ ᱛᱟᱯᱟᱢ ᱵᱟᱭ ᱦᱩᱭ ᱠᱚᱜᱼᱟ᱾ ᱢᱮᱱᱠᱷᱟᱱ ᱚᱱᱠᱟ ᱵᱟᱝ ᱠᱟᱛᱮᱫ ᱱᱤᱡᱚᱨ ᱵᱚᱝᱥᱚ ᱵᱷᱤᱛᱤᱨ ᱨᱮᱦᱚᱸ ᱪᱮ ᱱᱤᱡᱚᱨ ᱯᱚᱨᱤᱵᱟᱨ ᱵᱷᱤᱛᱤᱨ ᱨᱮᱦᱚᱸ ᱵᱟᱨ ᱵᱷᱟᱜᱽ ᱠᱟᱛᱮᱫ ᱟᱞᱟᱜᱽ ᱟᱞᱟᱜᱽ ᱯᱨᱳᱜᱨᱟᱢ ᱥᱟᱯᱲᱟᱣ ᱮᱱᱛᱮ ᱱᱚᱣᱟ ᱱᱚᱝᱠᱟ ᱦᱩᱭᱱᱟ᱾ ᱡᱩᱫᱤ ᱟᱞᱟᱜᱽ ᱟᱞᱟᱜᱽ ᱯᱨᱳᱜᱨᱟᱢ ᱦᱚᱸ ᱥᱟᱯᱲᱟᱣ ᱮᱱᱟ, JMM ᱦᱚᱸ ᱚᱸᱰᱮ ᱪᱮᱫᱟᱜ ᱯᱩᱞᱤᱥ ᱞᱟᱜᱟᱣ ᱠᱟᱛᱮ ᱫᱟᱞ ᱦᱚᱪᱚ ᱠᱚᱣᱟ? ᱪᱮᱫ ᱠᱷᱟᱹᱛᱤᱨ? ᱦᱚᱲ ᱪᱮᱛᱟᱱ ᱨᱮ ᱡᱩᱞᱩᱢ, ᱦᱚᱲ ᱫᱟᱞ ᱛᱚᱞ ᱠᱟᱛᱮ ᱫᱟᱵᱟᱣ, ᱪᱮᱫᱟᱜ? JMM ᱦᱚᱸ ᱯᱨᱳᱜᱨᱟᱢ ᱮ ᱠᱚᱨᱟᱣ ᱠᱮᱭᱟ ᱦᱩᱱᱟᱹᱝ, BJP ᱦᱚᱸ ᱯᱨᱳᱜᱨᱟᱢ ᱮ ᱠᱚᱨᱟᱣ ᱠᱮᱭᱟ ᱦᱩᱱᱟᱹᱝ᱾ ᱧᱮᱞ ᱠᱮᱠᱚᱣᱟ ᱠᱚ ᱫᱤᱥᱚᱢ ᱦᱚᱲ ᱫᱚ ᱚᱠᱚᱭ ᱴᱷᱮᱱ ᱛᱤᱱᱟᱹᱜ ᱦᱚᱲ ᱠᱚ ᱥᱮᱱᱚᱜ ᱠᱟᱱᱟ, ᱚᱠᱚᱭ ᱛᱤᱱᱟᱹᱜ ᱠᱚ ᱜᱚᱨᱚᱡᱟᱭ ᱠᱟᱱᱟ, ᱫᱤᱥᱚᱢ ᱦᱚᱲ ᱠᱚ ᱵᱟᱲᱟᱭ ᱠᱮᱭᱟ ᱦᱩᱱᱟᱹᱝ᱾ ᱢᱮᱱᱠᱷᱟᱱ ᱵᱟᱝ ᱜᱮ, ᱩᱱᱤ ᱦᱚᱸ ᱫᱟᱵᱟᱣ ᱞᱟᱹᱜᱤᱫ ᱮ ᱨᱤᱠᱟᱹ ᱠᱮᱭᱟ ᱟᱨ ᱦᱚᱲ ᱛᱟᱯᱟᱢ, ᱦᱚᱲ ᱫᱟᱞ ᱛᱚᱞ ᱞᱟᱹᱜᱤᱫ ᱦᱚᱸ ᱵᱟᱭ ᱛᱟᱭᱚᱢ ᱞᱮᱱᱟ᱾ ᱚᱱᱟ ᱯᱮᱯᱟᱨ ᱠᱚᱴᱤᱝ ᱠᱷᱚᱱ ᱟᱨᱦᱚᱸ ᱱᱚᱣᱟ ᱵᱟᱲᱟᱭᱚᱜ ᱠᱟᱱᱟ ᱫᱚ, ᱥᱤᱫᱩ ᱠᱟᱹᱱᱩ ᱨᱤᱱ ᱵᱚᱝᱥᱚᱡᱽ ᱨᱩᱯᱪᱟᱸᱫᱽ ᱢᱩᱨᱢᱩ ᱟᱨᱦᱚᱸ ᱛᱤᱱᱟᱹᱜ ᱜᱟᱱ ᱯᱚᱨᱤᱵᱟᱨ ᱦᱚᱲ ᱠᱚ ᱚᱱᱟ ᱜᱷᱚᱴᱚᱱᱟ ᱠᱚ ᱦᱩᱭᱮᱱ ᱛᱟᱭᱚᱢ ᱚᱱᱟ ᱥᱚᱨᱠᱟᱨᱤ ᱥᱴᱮᱡᱽ ᱨᱮᱜᱮ ᱩᱱᱠᱩ ᱠᱚ ᱢᱟᱹᱱ ᱥᱟᱨᱦᱟᱣ ᱟᱠᱟᱫ ᱠᱚᱣᱟ᱾ ᱢᱮᱱᱫᱚ ᱩᱱᱠᱩ JMM ᱯᱟᱥᱴᱟ ᱨᱤᱱ ᱠᱟᱱᱟ ᱠᱚ, ᱱᱩᱠᱩ ᱫᱚ BJP ᱯᱟᱥᱴᱟ ᱨᱤᱱ ᱠᱟᱱᱟ ᱠᱚ᱾ ᱱᱚᱣᱟ ᱛᱟᱯᱟᱢ ᱠᱷᱟᱹᱛᱤᱨ ᱜᱮ ᱨᱟᱡᱽᱱᱤᱛᱤ ᱦᱚᱲ ᱠᱚ ᱯᱷᱟᱭᱫᱟ ᱠᱚ ᱤᱫᱤᱭᱮᱫᱼᱟ᱾ ᱟᱨ ᱱᱚᱣᱟ ᱫᱚ ᱥᱟᱱᱛᱟᱲ ᱦᱩᱞ 2 ᱢᱮᱱᱛᱮ ᱡᱟᱦᱟᱸ ᱯᱮ ᱢᱮᱱᱮᱜᱼᱟ, ᱱᱚᱣᱟ ᱫᱚ ᱮᱠᱫᱚᱢ ᱥᱟᱱᱛᱟᱲ ᱦᱩᱞ ᱪᱮ ᱯᱷᱟᱱᱛᱟᱲ ᱦᱩᱞ ᱪᱮᱫ ᱦᱚᱸ ᱵᱟᱝ ᱠᱟᱱᱟ᱾ JMM BJP ᱟᱜ ᱞᱟᱹᱲᱦᱟᱹᱭ ᱠᱟᱱᱟ᱾ ᱱᱩᱭᱟᱜ ᱫᱚᱵᱫᱚᱵᱟ ᱱᱩᱭ ᱰᱷᱮᱨ ᱥᱟᱱᱟᱭᱮ ᱠᱟᱱᱟ, ᱱᱩᱭᱟᱜ ᱫᱚᱵᱫᱚᱵᱟ ᱱᱩᱭ ᱰᱷᱮᱨ ᱥᱟᱱᱟᱭᱮ ᱠᱟᱱᱟ᱾ ᱱᱚᱣᱟ ᱜᱮ ᱦᱩᱭᱩᱜ ᱠᱟᱱᱟ ᱟᱥᱚᱞ ᱠᱟᱛᱷᱟ ᱫᱚ᱾ ᱟᱨ ᱛᱮᱦᱮᱧ ᱩᱱᱠᱩ ᱨᱟᱡᱽᱱᱤᱛᱤ ᱦᱚᱲᱟᱜ ᱪᱚᱠᱨᱟᱱᱛᱚ ᱨᱮ ᱟᱵᱚᱨᱮᱱ ᱦᱚᱲ ᱠᱚ ᱧᱩᱨᱩᱜ ᱠᱟᱱᱟ᱾ ᱟᱨ ᱚᱱᱟ ᱞᱟᱹᱜᱤᱫ ᱜᱮ ᱱᱚᱝᱠᱟ ᱦᱩᱭᱩᱜ ᱠᱟᱱᱟ᱾ ᱱᱚᱣᱟ ᱜᱷᱟᱭᱮᱞ ᱟᱠᱟᱱ ᱦᱚᱲ ᱵᱷᱤᱛᱤᱨ ᱨᱮ ᱥᱤᱫᱩ ᱠᱟᱹᱱᱩ ᱨᱤᱱ ᱵᱚᱝᱥᱚᱡᱽ ᱦᱚᱲ ᱵᱷᱤᱛᱤᱨ ᱠᱷᱚᱱ ᱜᱮ ᱢᱚᱬᱮ ᱦᱚᱲ ᱠᱚ ᱜᱷᱟᱭᱮᱞ ᱟᱠᱟᱱᱟ᱾ ᱢᱮᱱᱫᱚ ᱥᱤᱫᱩ ᱠᱟᱹᱱᱩ ᱵᱚᱝᱥᱚᱡᱽ ᱪᱮᱛᱟᱱ ᱨᱮ ᱦᱮᱢᱚᱱᱛ ᱥᱚᱨᱮᱱ ᱦᱚᱸ ᱢᱤᱫᱴᱟᱝ ᱡᱩᱞᱩᱢ ᱮ ᱪᱟᱹᱞᱩ ᱟᱠᱟᱫᱼᱟ᱾ ᱱᱚᱣᱟ ᱡᱩᱞᱩᱢ ᱠᱟᱛᱮᱫ ᱩᱱᱤ ᱚᱥᱚᱱᱢᱟᱱ ᱦᱚᱸᱭ ᱚᱥᱚᱱᱢᱟᱱᱮᱫ ᱠᱚᱣᱟ᱾ ᱱᱟᱛᱮ ᱛᱤᱱᱟᱹᱜ ᱜᱟᱱ ᱟᱡᱨᱮᱱ ᱵᱚᱝᱥᱚᱡᱽ ᱦᱚᱲ ᱤᱫᱤ ᱠᱟᱛᱮᱫ ᱮ ᱥᱟᱨᱦᱟᱣᱮᱫ ᱠᱚᱣᱟ ᱥᱴᱮᱡᱽ ᱨᱮ, ᱟᱨ ᱛᱤᱱᱟᱹᱜ ᱜᱟᱱ ᱫᱚ ᱫᱟᱞ ᱠᱟᱛᱮᱫ ᱮ ᱞᱟᱜᱟᱭᱮᱫ ᱠᱚᱣᱟ, ᱩᱱᱠᱩ BJP ᱥᱟᱞᱟᱜ ᱠᱚ ᱢᱮᱥᱟ ᱟᱠᱟᱱᱟ ᱢᱮᱱᱛᱮ᱾ ᱱᱚᱣᱟ ᱦᱚᱸ ᱢᱤᱫᱴᱟᱝ ᱚᱠᱟ ᱨᱮᱭᱟᱜ ᱱᱮᱭᱟᱭ ᱠᱟᱱᱟ ᱛᱟᱭ? ᱵᱷᱚᱜᱽᱱᱟᱰᱤ ᱨᱮ ᱡᱟᱦᱟᱸ ᱜᱷᱚᱴᱚᱱᱟ ᱦᱩᱭᱱᱟ, ᱱᱚᱣᱟ ᱜᱷᱚᱴᱚᱱᱟ ᱯᱩᱨᱟᱹ ᱫᱤᱥᱚᱢ ᱨᱮ ᱢᱤᱫᱴᱟᱝ ᱵᱟᱹᱲᱤᱡ ᱢᱮᱥᱮᱡᱽ ᱯᱟᱥᱱᱟᱣ ᱮᱱᱟ᱾ ᱫᱚ ᱥᱤᱫᱩ ᱠᱟᱹᱱᱩ ᱯᱚᱨᱤᱵᱟᱨ ᱦᱚᱲ ᱚᱠᱟ ᱞᱮᱠᱟ ᱠᱚ ᱦᱟᱹᱴᱤᱧ ᱟᱠᱟᱱᱟ BJP JMM ᱠᱟᱛᱮᱫ, ᱟᱨ ᱚᱸᱰᱮ JMM ᱵᱟᱞᱟ ᱚᱠᱟ ᱞᱮᱠᱟ BJP ᱵᱟᱞᱟᱭ ᱫᱟᱞ ᱠᱟᱛᱮᱫ ᱮ ᱦᱚᱭᱨᱟᱱ ᱦᱚᱨᱠᱚᱛᱮᱫ ᱠᱚᱣᱟ, ᱟᱠᱚ ᱵᱚᱝᱥᱚᱡᱽ ᱨᱤᱱ ᱦᱚᱲ ᱦᱚᱸ ᱵᱟᱭ ᱵᱟᱹᱜᱤᱭᱟᱠᱚ ᱠᱟᱱᱟ᱾ ᱱᱚᱣᱟ ᱢᱤᱫᱴᱟᱝ ᱵᱟᱹᱲᱤᱡ ᱢᱮᱥᱮᱡᱽ ᱥᱮᱱ ᱟᱠᱟᱱᱟ, ᱯᱩᱨᱟᱹ ᱵᱟᱹᱲᱤᱡ ᱢᱮᱥᱮᱡᱽ ᱯᱟᱥᱱᱟᱣ ᱮᱱᱟ᱾ ᱟᱨ ᱦᱚᱲ ᱠᱚ ᱧᱮᱞ ᱠᱟᱛᱮᱫ ᱪᱮᱫ ᱠᱚ ᱵᱷᱟᱹᱵᱤᱭᱟ? ᱵᱷᱚᱜᱽᱱᱟᱰᱤ ᱨᱮ ᱱᱚᱝᱠᱟ ᱦᱩᱭᱱᱟ, ᱵᱷᱚᱜᱽᱱᱟᱰᱤ ᱨᱮ ᱦᱚᱲ ᱠᱚ ᱛᱟᱯᱟᱢᱮᱱᱟ᱾ ᱪᱮᱫ ᱟᱠᱚ ᱵᱚᱝᱥᱚᱡᱽ ᱯᱚᱨᱤᱵᱟᱨ ᱦᱚᱲ ᱠᱚ ᱠᱷᱟᱹᱯᱟᱹᱨᱤᱭᱟᱹᱜ ᱠᱟᱱᱟ, ᱟᱠᱚ ᱵᱟᱝ ᱠᱚ ᱯᱚᱴᱟᱜ ᱠᱟᱱᱟ? ᱱᱚᱣᱟ ᱯᱚᱞᱤᱴᱤᱠᱥ ᱱᱩᱱᱟᱹᱜ ᱠᱷᱟᱛᱟᱨᱱᱟᱠ ᱪᱤᱡᱽ ᱠᱟᱱᱟ, ᱱᱚᱰᱮ ᱠᱷᱚᱱ ᱟᱯᱮ ᱚᱱᱩᱵᱷᱚᱵ ᱯᱮ ᱛᱤᱱᱟᱹᱜ ᱠᱷᱟᱛᱟᱨᱱᱟᱠ ᱪᱤᱡᱽ ᱠᱟᱱᱟ᱾ ᱯᱚᱞᱤᱴᱤᱠᱥ ᱠᱷᱟᱹᱛᱤᱨ ᱥᱟᱫᱷᱟᱨᱚᱱ ᱦᱚᱲ ᱠᱚ ᱯᱤᱥᱟᱹᱜ ᱠᱟᱱᱟ, ᱱᱮᱛᱟ ᱠᱚᱫᱚ ᱠᱚ ᱴᱷᱤᱠᱚᱜ ᱠᱟᱱ ᱜᱮᱭᱟ᱾ ᱱᱮᱛᱟ ᱠᱚᱫᱚ ᱞᱟᱠᱷ ᱞᱟᱠᱷ ᱴᱟᱠᱟ ᱫᱚᱨᱢᱟ ᱦᱟᱛᱟᱣ ᱠᱟᱛᱮᱫ ᱚᱭᱮᱥ ᱡᱤᱱᱫᱮᱜᱤ ᱠᱚ ᱵᱤᱛᱟᱹᱣᱮᱜᱼᱟ, ᱠᱤᱱᱛᱩ ᱥᱟᱫᱷᱟᱨᱚᱱ ᱦᱚᱲ ᱡᱟᱦᱟᱸᱭ ᱨᱮᱸᱜᱮᱡ ᱨᱟᱵᱟᱝ ᱦᱚᱲ, ᱩᱱᱠᱩ ᱠᱚ ᱯᱤᱥᱟᱹᱜ ᱠᱟᱱᱟ, ᱢᱮᱥᱤᱱ ᱨᱮᱠᱚ ᱯᱤᱥᱟᱹᱣᱮᱫ ᱠᱚ ᱞᱮᱠᱟ᱾ ᱱᱟ ᱟᱠᱚᱣᱟᱜ ᱥᱛᱷᱤᱛᱤ ᱴᱷᱤᱠ ᱦᱩᱭ ᱫᱟᱲᱮᱭᱟᱜ ᱠᱟᱱᱟ, ᱱᱟ ᱩᱱᱠᱩ ᱠᱚ ᱞᱟᱦᱟᱱᱛᱤ ᱫᱟᱲᱮᱭᱟᱜ ᱠᱟᱱᱟ, ᱱᱟ ᱟᱨ ᱪᱮᱫ ᱠᱚ ᱪᱤᱠᱟᱹ ᱫᱟᱲᱮᱭᱟᱜ ᱠᱟᱱᱟ᱾ ᱠᱷᱟᱹᱞᱤ ᱱᱩᱠᱩ ᱱᱮᱛᱟ ᱠᱚᱣᱟᱜ ᱠᱟᱛᱷᱟ ᱨᱮ ᱛᱟᱯᱟᱢ ᱛᱩᱯᱩᱫᱚᱜ ᱠᱟᱱᱟ ᱠᱚ᱾ ᱵᱤᱥᱛᱤ ᱠᱟᱛᱮ ᱪᱟᱹᱢᱯᱟᱹᱭ ᱥᱚᱨᱮᱱ ᱧᱮᱞᱮ ᱯᱮ ᱥᱮ᱾ ᱪᱟᱹᱢᱯᱟᱹᱭ ᱥᱚᱨᱮᱱ ᱚᱠᱟ ᱞᱮᱠᱟ ᱟᱨᱮᱥᱮᱥ ᱥᱟᱞᱟᱜ ᱢᱮᱥᱟ ᱠᱟᱛᱮ ᱟᱹᱫᱤᱵᱟᱹᱥᱤᱭᱟᱜ ᱚᱥᱛᱤᱛᱛᱚ ᱵᱟᱧᱪᱟᱣ ᱮ ᱚᱰᱚᱠ ᱟᱠᱟᱱᱟ, ᱞᱟᱡᱟᱣ ᱵᱟᱭ ᱵᱩᱡᱷᱟᱹᱣᱮᱫᱼᱟ᱾ ᱟᱨᱮᱥᱮᱥ ᱥᱟᱞᱟᱜ ᱢᱮᱥᱟ ᱠᱟᱛᱮ ᱟᱹᱫᱤᱵᱟᱹᱥᱤᱭᱟᱜ ᱚᱥᱛᱤᱛᱛᱚᱭ ᱵᱟᱧᱪᱟᱣᱟ᱾ ᱛᱤᱱᱟᱹᱜ ᱵᱩᱫᱷᱤ ᱛᱟᱭ ᱧᱮᱞ ᱯᱮ᱾ ᱡᱟᱦᱟᱸᱭ ᱟᱨᱮᱥᱮᱥ ᱟᱹᱫᱤᱵᱟᱹᱥᱤ ᱞᱟᱜᱟᱛᱟᱨ ᱠᱷᱚᱛᱚᱢ ᱞᱟᱹᱜᱤᱫ ᱮ ᱠᱟᱛᱷᱟᱭᱮᱜᱼᱟ, ᱟᱹᱫᱤᱵᱟᱹᱥᱤ ᱢᱩᱪᱟᱹᱫ ᱞᱟᱹᱜᱤᱫ ᱮ ᱠᱟᱛᱷᱟᱭᱮᱜᱼᱟ, ᱩᱱᱤ ᱟᱨᱮᱥᱮᱥ ᱥᱟᱞᱟᱜ ᱢᱮᱥᱟ ᱠᱟᱛᱮ ᱟᱹᱫᱤᱵᱟᱹᱥᱤᱭᱟᱜ ᱚᱥᱛᱤᱛᱛᱚᱭ ᱵᱟᱧᱪᱟᱣᱟ ᱪᱟᱹᱢᱯᱟᱹᱭ ᱥᱚᱨᱮᱱ᱾ ᱦᱚᱞᱟᱱᱟᱜ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨ ᱦᱚᱲ ᱠᱚ ᱧᱮᱞ ᱠᱟᱛᱮ ᱠᱚ ᱵᱟᱲᱟᱭ ᱫᱟᱲᱮᱭᱟᱜ ᱫᱚ ᱚᱠᱟ ᱞᱮᱠᱟ ᱚᱸᱰᱮ ᱠᱚ ᱠᱷᱟᱹᱯᱟᱹᱨᱤᱭᱟᱜ ᱠᱟᱱᱟ, ᱚᱠᱟ ᱞᱮᱠᱟ ᱵᱟᱨ ᱜᱚᱴ ᱨᱮᱠᱚ ᱦᱟᱹᱴᱤᱧ ᱟᱠᱟᱱᱟ᱾